ᱱᱚᱣᱟ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱨᱮ ᱧᱮᱞᱚᱜ ᱠᱟᱱᱟ ᱡᱮ ᱥᱟᱱᱛᱟᱲ ᱦᱚᱲ ᱠᱚ ᱫᱟᱞᱮᱫ ᱠᱚᱣᱟ᱾ ᱱᱚᱣᱟ ᱫᱟᱞ ᱜᱷᱚᱴᱚᱱ ᱨᱮ ᱢᱤᱫᱴᱟᱝ ᱥᱟᱱᱛᱟᱲ ᱵᱟᱵᱟ ᱦᱚᱲᱟᱜ ᱟᱨ ᱢᱤᱫᱴᱟᱝ ᱜᱚᱜᱚ ᱦᱚᱲ ᱯᱷᱚᱨᱚ ᱟᱠᱟᱱᱟ ᱠᱤᱱ᱾ ᱱᱚᱣᱟ ᱜᱷᱚᱴᱚᱱ ᱵᱟᱵᱚᱫ ᱛᱮ ᱵᱟᱲᱟᱭ ᱠᱟᱱᱟ ᱡᱮ ᱱᱤᱡᱮᱨᱟᱜ ᱚᱛ ᱦᱟᱥᱟ ᱨᱮ ᱡᱚᱠᱷᱚᱱ ᱚᱲᱟᱜ ᱠᱚ ᱵᱮᱱᱟᱣᱮᱫ ᱠᱟᱱ ᱛᱟᱦᱮᱱᱟ ᱱᱩᱠᱩ ᱥᱟᱱᱛᱟᱲ ᱦᱚᱲ, ᱩᱱ ᱚᱠᱛᱚ ᱜᱮ ᱚᱱᱟ ᱥᱩᱨ ᱨᱮᱱ ᱢᱤᱫᱴᱟᱝ ᱢᱩᱥᱞᱟᱹ ᱜᱟᱛᱟᱠ ᱨᱮᱱ ᱦᱚᱲ ᱦᱮᱡ ᱠᱟᱛᱮ ᱱᱩᱠᱩ ᱪᱮᱛᱟᱱ ᱨᱮᱠᱚ ᱫᱟᱞ ᱠᱟᱜ ᱠᱚᱣᱟ ᱢᱮᱱᱛᱮ ᱟᱨᱳᱯ ᱢᱮᱱᱟᱜ ᱟᱠᱟᱫᱟ᱾ ᱱᱚᱣᱟ ᱜᱷᱚᱴᱚᱱᱟ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱯᱟᱠᱩᱲ ᱢᱚᱦᱮᱥᱯᱩᱨ ᱛᱷᱟᱱᱟ ᱴᱚᱴᱷᱟ ᱨᱮᱭᱟᱜ ᱜᱟᱭ ᱵᱟᱛᱷᱟᱱ ᱨᱮ, ᱡᱟᱦᱟᱸ ᱨᱮ ᱦᱟᱥᱟ ᱜᱚᱵᱚᱞ ᱵᱟᱵᱚᱫ ᱛᱮ ᱢᱩᱥᱞᱟᱹ ᱟᱨ ᱟᱹᱫᱤᱵᱟᱹᱥᱤ ᱥᱟᱱᱛᱟᱲ ᱛᱟᱞᱟᱨᱮ ᱦᱩᱭ ᱟᱠᱟᱱᱟ ᱱᱮᱭᱟᱣ ᱠᱷᱟᱹᱯᱟᱹᱨᱤᱭᱟᱹ᱾ ᱱᱚᱣᱟ ᱱᱮᱭᱟᱣ ᱠᱷᱟᱹᱯᱟᱹᱨᱤᱭᱟᱹ ᱠᱷᱟᱹᱛᱤᱨ ᱛᱮ ᱥᱟᱱᱛᱟᱲ ᱵᱟᱵᱟ ᱦᱚᱲᱟᱜ ᱢᱤᱫᱴᱟᱝ ᱦᱚᱲᱢᱚ ᱨᱮᱭᱟᱜ ᱡᱟᱝ ᱨᱟᱹᱯᱩᱫ ᱟᱠᱟᱱ ᱛᱟᱭᱟ ᱟᱨ ᱤᱱᱟᱹ ᱛᱟᱭᱚᱢ ᱢᱤᱫᱴᱟᱝ ᱜᱚᱜᱚ ᱦᱚᱲᱟᱜ ᱵᱚᱦᱚᱜ ᱯᱷᱚᱨᱚ ᱟᱠᱟᱱᱟᱭ᱾ ᱡᱟᱦᱟᱸᱭ ᱫᱟᱞ ᱠᱚ ᱡᱚᱢ ᱠᱟᱜ ᱥᱟᱱᱛᱟᱲ ᱜᱷᱟᱨᱚᱸᱡᱽ ᱨᱮᱱ ᱦᱚᱲ ᱠᱚᱣᱟᱜ ᱞᱟᱹᱭ ᱢᱮᱱᱟᱜ ᱠᱟᱫᱟ ᱡᱮ ᱟᱞᱮ ᱛᱷᱟᱱᱟ ᱦᱚᱸ ᱪᱟᱞᱟᱣ ᱞᱮᱱᱟᱞᱮ, ᱛᱷᱟᱱᱟ ᱪᱟᱞᱟᱣ ᱠᱟᱛᱮ FIR ᱵᱟᱝ ᱦᱩᱭ ᱟᱠᱟᱱᱟ᱾ ᱥᱟᱶᱛᱮ ᱱᱚᱣᱟ ᱢᱟᱢᱞᱟ ᱡᱟᱛᱮ ᱟᱛᱳ ᱨᱮᱜᱮ ᱪᱟᱵᱟᱜ ᱢᱟ, ᱱᱚᱣᱟ ᱵᱟᱵᱚᱫ ᱛᱮᱦᱚᱸ ᱠᱩᱨᱩᱢᱩᱴᱩ ᱪᱟᱞᱟᱜ ᱠᱟᱱᱟ ᱢᱮᱱᱛᱮ ᱟᱨᱳᱯ ᱢᱮᱱᱟᱜ ᱟᱠᱟᱫᱟ ᱩᱱᱠᱩ ᱥᱟᱱᱛᱟᱲ ᱜᱷᱟᱨᱚᱸᱡᱽ ᱨᱮᱱ ᱦᱚᱲ ᱠᱚᱣᱟᱜ᱾ ᱟᱞᱮ ᱠᱷᱟᱹᱯᱟᱹᱨᱤ ᱠᱮᱫᱟᱞᱮ, ᱠᱷᱟᱹᱯᱟᱹᱨᱤ ᱥᱟᱹᱛ ᱠᱮᱫᱟᱞᱮ, ᱛᱚᱵᱮ ᱩᱱᱠᱩ ᱡᱚᱞᱟ ᱠᱚ ᱦᱮᱡ ᱮᱱᱟ, ᱢᱮᱛᱟᱞᱮ ᱠᱟᱱᱟ ᱠᱚ, "ᱚᱪᱚᱜ ᱯᱮ᱾" ᱛᱚᱵᱮ ᱩᱱ ᱡᱚᱠᱷᱚᱱ ᱟᱞᱮ ᱨᱚᱲ ᱠᱮᱫᱟ, "ᱟᱞᱮ ᱵᱟᱞᱮ ᱚᱪᱚᱜᱟ, ᱟᱞᱮᱭᱟᱜ ᱡᱟᱹᱢᱤᱱ ᱠᱟᱱᱟ, ᱡᱮ ᱟᱯᱮᱭᱟᱜ ᱡᱟᱹᱢᱤᱱ ᱠᱟᱱ ᱠᱷᱟᱱ ᱠᱟᱜᱚᱡᱽ ᱯᱚᱛᱨᱚ ᱟᱹᱜᱩᱭ ᱯᱮ, ᱵᱟᱵᱚᱱ ᱞᱟᱹᱲᱦᱟᱹᱭᱟ, ᱠᱟᱜᱚᱡᱽ ᱯᱚᱛᱨᱚ ᱵᱚᱱ ᱧᱮᱞᱟ, ᱛᱚᱵᱮ ᱟᱯᱮᱭᱟᱜ ᱠᱟᱱ ᱠᱷᱟᱱ ᱟᱯᱮᱭᱟᱜ ᱠᱟᱱᱟ ᱟᱨ ᱟᱞᱮᱭᱟᱜ ᱠᱷᱟᱱ ᱟᱞᱮᱭᱟᱜ ᱠᱟᱱᱟ᱾" ᱟᱫᱚ ᱩᱱᱠᱩ ᱠᱚ ᱢᱮᱱᱫᱟ, "ᱟᱞᱮ ᱠᱟᱜᱚᱡᱽ ᱦᱚᱸ ᱵᱟᱞᱮ ᱟᱹᱜᱩᱭᱟ, ᱪᱮᱫ ᱦᱚᱸ ᱵᱟᱞᱮ ᱟᱹᱜᱩᱭᱟ, ᱟᱞᱮ ᱥᱤᱫᱷᱟᱹ ᱞᱮ ᱫᱟᱞ ᱯᱮᱭᱟ, ᱥᱤᱫᱷᱟᱹ ᱞᱮ ᱜᱚᱡ ᱯᱮᱭᱟ᱾" ᱚᱱᱠᱟ ᱵᱟᱵᱟ ᱦᱚᱲ ᱠᱚ ᱢᱮᱛᱟᱞᱮ ᱠᱟᱱᱟ, "ᱦᱩᱥᱤᱭᱟᱹᱨᱚᱜ ᱯᱮ, ᱡᱤᱣᱤ ᱡᱤᱣᱤ ᱪᱟᱞᱟᱜ ᱛᱟᱯᱮ", ᱚᱱᱠᱟ ᱠᱚ ᱞᱟᱹᱭ ᱠᱟᱱᱟ᱾ ᱛᱟᱭᱚᱢ ᱛᱮ ᱞᱮ ᱚᱱᱠᱟᱫᱟ, "ᱪᱮᱫᱟᱜ ᱛᱮ ᱠᱟᱜᱚᱡᱽ ᱟᱹᱜᱩᱭ ᱯᱮ?" ᱚᱱᱠᱟ ᱠᱚ ᱢᱮᱱᱟ, "ᱠᱟᱜᱚᱡᱽ ᱟᱹᱜᱩᱭ ᱯᱮ, ᱛᱚᱵᱮ ᱛᱮ ᱞᱮ ᱟᱲᱟᱜᱟ, ᱵᱟᱠᱷᱟᱡ ᱫᱚ ᱵᱟᱝ᱾" ᱛᱚ ᱩᱱᱠᱩ ᱠᱚ ᱢᱮᱱᱫᱟ, "ᱟᱞᱮ ᱠᱟᱜᱚᱡᱽ ᱨᱮᱭᱟᱜ ᱡᱟᱹᱨᱩᱲ ᱵᱟᱝ, ᱟᱞᱮ ᱫᱚ᱾" ᱵᱤᱨᱩ ᱴᱤᱯᱩᱭ ᱛᱟᱦᱮᱸ ᱠᱟᱱᱟ, ᱟᱨ ᱥᱟᱹᱛᱩᱡᱮ ᱛᱟᱦᱮᱸ ᱠᱟᱱᱟ, ᱟᱨ ᱥᱟᱹᱞᱤᱢᱮ ᱛᱟᱦᱮᱸ ᱠᱟᱱᱟ᱾ ᱩᱱᱠᱩ ᱫᱚ ᱚᱛᱮ ᱧᱩᱛᱩᱢ ᱫᱚ ᱵᱚᱞᱮ ᱩᱱᱠᱩ ᱫᱚ ᱦᱚ ᱵᱚᱞᱮ ᱚᱸᱰᱮ ᱟᱞᱮ ᱥᱟᱶ ᱞᱟᱹᱲᱦᱟᱹᱭ ᱨᱮᱭᱟᱜ ᱵᱚᱞᱮ ᱤᱭᱟᱹ ᱢᱮᱱᱟᱜ ᱛᱟᱠᱚᱣᱟ᱾ ᱟᱨ ᱛᱟᱦᱮᱸ ᱫᱚ ᱟᱭᱢᱟ ᱦᱚᱲ ᱠᱚ ᱛᱟᱦᱮᱸ ᱠᱟᱱᱟ᱾ ᱛᱟᱦᱮᱸ ᱫᱚ ᱜᱚᱴᱟ ᱠᱩᱞᱦᱤ ᱨᱮᱱ ᱛᱮᱠᱚ ᱦᱮᱡ ᱡᱟᱨᱣᱟ ᱞᱮᱱᱟ᱾ ᱟᱨ ᱚᱲᱟᱜ ᱫᱚ ᱮᱱᱛᱮᱫ ᱠᱚ ᱪᱷᱟᱝ ᱪᱷᱩᱲᱠᱩᱨ ᱪᱟᱵᱟ ᱠᱮᱫ ᱛᱟᱞᱮᱭᱟ᱾ ᱛᱤᱨᱯᱚᱞ ᱞᱮ ᱨᱟᱠᱟᱵ ᱠᱮᱫᱟ, ᱚᱱᱟ ᱦᱚᱸ ᱠᱚ ᱨᱟᱠᱟᱵ ᱪᱟᱵᱟ ᱠᱮᱫ ᱠᱚ ᱚᱨ ᱜᱤᱰᱤ ᱠᱮᱫᱟ ᱟᱨ ᱠᱚ ᱤᱫᱤ ᱠᱮᱫᱟ ᱦᱟᱱᱛᱮ᱾ ᱟᱨ ᱥᱟᱵᱚᱞ ᱠᱚᱦᱚᱸ ᱠᱚ ᱨᱮᱡ ᱠᱮᱫ ᱞᱮᱭᱟ, ᱵᱟᱵᱟ ᱦᱚᱲ ᱦᱚᱸᱠᱚ ᱪᱷᱟᱰᱟᱜ ᱞᱮᱭᱟ, ᱵᱟᱵᱟ ᱦᱚᱲ ᱦᱚᱸᱠᱚ ᱫᱟᱞᱮᱫ ᱠᱚ ᱛᱟᱞᱮᱭᱟ᱾ ᱟᱨ ᱟᱞᱮᱭᱟᱜ ᱡᱟᱭᱜᱟ ᱨᱮᱜᱮ ᱠᱚ ᱚᱱᱠᱟ ᱟᱠᱟᱫ ᱞᱮᱭᱟ ᱡᱮ ᱟᱞᱮᱭᱟᱜ ᱡᱟᱭᱜᱟ ᱠᱟᱱᱟ, ᱟᱞᱮ ᱞᱮ ᱚᱱᱠᱟ ᱡᱚᱛᱚ ᱥᱟᱹᱦᱤ ᱜᱮᱭᱟ, ᱡᱚᱛᱚ ᱠᱷᱚᱡ ᱵᱚᱱ ᱡᱤᱛᱟᱹᱣ ᱦᱮᱡ ᱠᱟᱱᱟ ᱡᱮ ᱚᱲᱟᱜ ᱜᱮᱵᱚᱱ᱾ ᱟᱨ ᱩᱱᱠᱩ ᱫᱚ ᱠᱟᱜᱚᱡᱽ ᱯᱚᱛᱨᱚ ᱦᱚᱸ ᱵᱟᱠᱚ ᱩᱰᱩᱝ ᱫᱟ, ᱪᱮᱫ ᱦᱚᱸ ᱵᱟᱝ, ᱠᱟᱜᱚᱡᱽ ᱞᱮ ᱩᱰᱩᱝ ᱦᱚᱪᱚᱭᱮᱫ ᱠᱚᱣᱟ, ᱥᱤᱫᱷᱟᱹ ᱠᱚ ᱫᱟᱫᱟᱞ ᱠᱟᱱᱟ᱾ ᱛᱚᱵᱮ ᱤᱱᱟᱹ ᱛᱟᱞᱟᱨᱮ ᱟᱞᱮ ᱞᱮ ᱚᱱᱠᱟ ᱫᱚ ᱟᱵᱚ ᱢᱟ ᱟᱭᱳ ᱦᱚᱲ ᱠᱟᱱᱟ, ᱵᱟᱠᱚ ᱡᱚᱴᱮᱫ ᱵᱚᱱᱟ᱾ ᱛᱚᱵᱮ ᱩᱱ ᱡᱚᱠᱷᱟᱡ ᱜᱮ ᱤᱧ ᱨᱚᱲ ᱠᱮᱫᱟ, ᱛᱟᱭᱚᱢ ᱛᱮ ᱩᱱᱤ ᱤᱭᱟᱹ ᱪᱤᱞᱤ ᱠᱚ ᱢᱮᱛᱟᱭᱟ, ᱵᱤᱨᱩ, ᱩᱱᱤ ᱵᱤᱨᱩ ᱫᱚ ᱤᱧ ᱥᱟᱶ ᱦᱟᱞᱞᱟᱭ ᱞᱟᱜᱟᱣ ᱠᱮᱫᱟ᱾ ᱟᱪᱪᱷᱟ᱾ ᱛᱟᱭᱚᱢᱛᱮ ᱩᱱᱤ ᱤᱧ ᱥᱮᱫ ᱡᱚᱴᱮᱫ ᱠᱤᱫᱤᱧ ᱠᱷᱟᱱ ᱩᱱᱤ ᱪᱟᱞᱟᱣ ᱮᱱᱟ, ᱛᱟᱭᱚᱢᱛᱮ ᱱᱩᱭ ᱪᱮᱛᱟᱱ ᱨᱮᱦᱚᱸ ᱟᱭᱳ ᱦᱚᱲ ᱠᱚ ᱛᱮ ᱜᱚᱴᱟ ᱠᱚᱨᱮᱱ ᱩᱱᱠᱩ ᱫᱚ ᱮᱱᱛᱮᱫ ᱠᱚ ᱞᱟᱴᱠᱟᱣ ᱮᱱᱟ᱾ ᱟᱫᱚ ᱵᱟᱵᱟ ᱦᱚᱲ ᱦᱚᱸ ᱮᱱᱛᱮᱫ ᱵᱟᱵᱟ ᱦᱚᱲ ᱠᱚ ᱫᱟᱞᱮᱫ ᱠᱚ ᱛᱟᱞᱮᱭᱟ, ᱟᱭᱳ ᱦᱚᱲ ᱦᱚᱸ ᱟᱭᱳ ᱦᱚᱲ ᱠᱚ ᱫᱟᱞᱮᱫ ᱠᱚ ᱛᱟᱞᱮᱭᱟ᱾ ᱟᱫᱚ ᱵᱟᱝ ᱮᱱᱛᱮᱫ ᱞᱮ ᱫᱟᱲᱮᱭᱟᱜ ᱠᱟᱱᱟ, ᱟᱞᱮ ᱫᱚ ᱠᱚᱢ ᱜᱮᱭᱟᱞᱮ ᱦᱚᱲ, ᱵᱩᱡᱷᱟᱹᱣ ᱢᱮ, ᱟᱴᱴᱤ ᱵᱟᱵᱟ ᱦᱚᱲ ᱟᱨ ᱵᱟᱹᱦᱩ ᱠᱩᱲᱤ, ᱟᱨ ᱵᱟᱞᱮ ᱫᱟᱲᱮᱭᱟᱜ ᱠᱟᱱᱟ ᱮᱱᱛᱮᱫ ᱩᱱᱠᱩ ᱥᱟᱶ ᱫᱚ, ᱟᱨ ᱜᱚᱴᱟ ᱠᱩᱞᱦᱤ ᱨᱮᱱ ᱡᱚᱦᱟ ᱩᱱᱠᱩ ᱫᱚ᱾ ᱯᱟᱹᱠᱩᱲ ᱦᱚᱱᱚᱛ ᱨᱮᱭᱟᱜ ᱢᱚᱦᱮᱥᱯᱩᱨ ᱛᱷᱟᱱᱟ ᱴᱚᱴᱷᱟ ᱨᱮᱭᱟᱜ ᱡᱟᱦᱟᱸ ᱜᱟᱭᱵᱟᱛᱷᱟᱱ ᱟᱛᱳ ᱨᱮ ᱡᱟᱦᱟᱸ ᱱᱚᱣᱟ ᱢᱩᱥᱞᱟᱹ ᱟᱨ ᱥᱟᱱᱛᱟᱲ ᱛᱟᱞᱟᱨᱮ ᱱᱮᱭᱟᱣ ᱦᱩᱭ ᱟᱠᱟᱱᱟ, ᱱᱚᱣᱟ ᱱᱮᱭᱟᱣ ᱨᱮ ᱜᱷᱟᱹᱞ ᱟᱠᱟᱱ ᱵᱟᱵᱟ ᱦᱚᱲ ᱜᱚᱜᱚ ᱦᱚᱲ ᱥᱟᱞᱟᱜ ᱧᱟᱯᱟᱢ ᱞᱟᱹᱜᱤᱫ ᱛᱮ ᱥᱮᱴᱮᱨ ᱞᱮᱱᱟᱭ ᱫᱩᱢᱠᱟ SP college ᱨᱮᱱ ᱯᱟᱹᱴᱷᱩᱣᱟᱹ ᱟᱹᱜᱩᱣᱟᱹᱱ ᱥᱭᱟᱢᱫᱮᱵ ᱦᱮᱢᱵᱨᱚᱢ᱾ ᱩᱱᱤᱭᱟᱜ ᱢᱟᱨᱟᱝ ᱟᱨᱳᱯ ᱡᱮ ᱵᱟᱝᱞᱟᱫᱮᱥ ᱠᱷᱚᱱ ᱦᱮᱡ ᱠᱟᱱ ᱱᱩᱠᱩ ᱵᱟᱝᱞᱟᱫᱮᱥᱤ ᱜᱮ ᱱᱤᱛ ᱥᱟᱱᱛᱟᱲ ᱪᱮᱛᱟᱱ ᱨᱮ ᱱᱟᱦᱟᱪᱟᱨᱮᱫ ᱠᱟᱱᱟ ᱠᱚ ᱟᱨ ᱱᱩᱠᱩ ᱵᱟᱝᱞᱟᱫᱮᱥᱤ ᱱᱤᱛ ᱱᱩᱠᱩ ᱥᱟᱱᱛᱟᱲ ᱜᱷᱟᱨᱚᱸᱡᱽ ᱨᱮᱱ ᱦᱚᱲ ᱠᱚ ᱫᱟᱞ ᱠᱟᱜ ᱠᱚᱣᱟ᱾ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮ ᱟᱹᱰᱤ ᱫᱤᱱ ᱠᱷᱚᱱ ᱜᱮ ᱱᱚᱣᱟ ᱨᱟᱯᱟᱪᱟᱜ ᱛᱟᱦᱮᱸ ᱠᱟᱱᱟ ᱡᱮ ᱥᱟᱱᱛᱷᱟᱞ ᱯᱟᱨᱜᱟᱱᱟ ᱨᱮ ᱱᱤᱛ ᱵᱟᱝᱞᱟᱫᱮᱥᱤ ᱦᱮᱡ ᱠᱟᱛᱮ ᱠᱚ ᱯᱮᱨᱮᱡ ᱟᱠᱟᱫᱟ ᱟᱨ ᱱᱤᱛ ᱥᱟᱱᱛᱟᱲᱟᱜ ᱚᱛ ᱦᱟᱥᱟ ᱨᱮᱡ ᱨᱮᱭᱟᱜ ᱦᱚᱸ ᱠᱩᱨᱩᱢᱩᱴᱩ ᱪᱟᱞᱟᱜ ᱠᱟᱱᱟ ᱢᱮᱱᱛᱮ ᱟᱨᱳᱯ ᱞᱟᱜᱟᱣ ᱠᱟᱫᱟᱭ ᱥᱭᱟᱢᱫᱮᱵ ᱦᱮᱢᱵᱨᱚᱢ᱾ ᱥᱭᱟᱢᱫᱮᱵ ᱦᱮᱢᱵᱨᱚᱢᱟᱜ ᱱᱚᱣᱟ ᱟᱨᱳᱯ ᱢᱮᱱᱟᱜ ᱠᱟᱫᱟ ᱡᱮ ᱱᱩᱠᱩ ᱡᱟᱦᱟᱸ ᱥᱟᱱᱛᱟᱲ ᱜᱷᱟᱨᱚᱸᱡᱽ ᱨᱮᱱ ᱦᱚᱲ ᱛᱤᱦᱤᱧ ᱦᱚᱥᱯᱤᱴᱟᱞ ᱨᱮ ᱢᱮᱱᱟᱜ ᱠᱟᱜ ᱠᱚᱣᱟ, ᱱᱩᱠᱩ ᱱᱤᱡᱮᱨᱟᱜ ᱚᱛ ᱦᱟᱥᱟ ᱨᱮᱜᱮ ᱚᱲᱟᱜ ᱠᱚ ᱵᱮᱱᱟᱣᱮᱫ ᱠᱟᱱ ᱛᱟᱦᱮᱱᱟ ᱟᱨ ᱚᱱᱟ ᱟᱴᱚᱠ ᱞᱟᱹᱜᱤᱫ ᱛᱮᱜᱮ ᱵᱟᱝᱞᱟᱫᱮᱥ ᱠᱷᱚᱱ ᱥᱮᱴᱮᱨ ᱟᱠᱟᱱ ᱵᱟᱝᱞᱟᱫᱮᱥᱤ ᱠᱚ ᱠᱩᱨᱩᱢᱩᱴᱩ ᱟᱠᱟᱫᱟ᱾ सीधी से कहा जाए कि जो रोहिंग्या जिसको हम लोग बोलते हैं या बांग्लादेशी जिसको कहते हैं, इन लोगों के घुसपैठिया होकर के इन लोगों यहाँ के आदिवासियों को ज़मीन को हड़पने का काम कर रहा है। और इन लोगों ने जिस तरह से गांव के आदमी के साथ मारपीट किया है, लेडीज़ के साथ बदतमीजी किया गया है, लेडीज़ को उसका सर फोड़ दिया है, उसका हस्बैंड का आपका शरीर का एक अंश को तोड़ दिया है, ये दुर्भाग्य है। इसीलिए हम लोग कहते हैं, आज हमारी जो सरकार है, हेमंत सोरेन का सरकार है, आदिवासियों का सरकार कहलाने वाले, आदिवासियों का ᱟᱵᱚᱣᱟᱜ ᱫᱤᱥᱚᱢ, ᱟᱵᱚᱣᱟᱜ ᱨᱟᱡᱽ को कहलाने वाला, आज दुर्भाग्यपूर्ण है कि जिस तरह से वो आज के ज़माना में जो रोहिंग्या या बांग्लादेशी मुसलमानों का, घुसपैठियों के जिस तरह से मनोबल बढ़ा हुआ है, ये बहुत दुर्भाग्यपूर्ण है। आने वाला कल जिस तरह से हमारे आदिवासियों का, बहू बेटियों का जिस तरह शोषण हो रहा है, जिस तरह से हमारे ज़मीनों को हड़प कराया जा रहा है, ये दुर्भाग्य है। इसके बाद और एक घटना देखेंगे, ज़मीन वाला जो मसला है आपका मधुपुर में, सेम घटना है। सिर्फ ही आदिवासियों के साथ ही इस तरह का शोषित होना, और हमारे जो मुख्यमंत्री बोले, "मैं आदिवासी का बेटा हूँ, आदिवासी का हितैषी हूँ, मैं आदिवासी हूँ, इसलिए मुझे जेल भेजा गया।" आज हमारे आदिवासी बहू बेटियों को जिस तरह से आज अत्याचार हो रहा है, उनके ऊपर मारपीट किया जाता है। ये आपका लेडीज यहाँ पे देखे होंगे, ये लोग जो महेशपुर से चल के आए हैं दुमका में इलाज के लिए, मधुपुर में उतना महिला लोग, हम लोग ने जाकर वहाँ पे गया, आज तक उन लोगों का अरेस्टिंग नहीं हुआ है। दुर्भाग्य ये बताइए, हमारे देश में, हमारे राज्य में हम लोगों को रहना कहाँ है? और इन लोगों को धमकी दिया जाता है कि अगर फिर दोबारा तुम इस जमीन पे घर बनाने के लिए आओगे तो इसी जमीन पे तुमको गाड़ देंगे। और हमारे यहाँ का नेता लोग, हमारी सरकार किस तरह की बातें करती है? इसीलिए हम लोग राज्य सरकार से मांग करते हैं, जेएमएम से मांग करते हैं, हेमंत सोरेन से मांग करते हैं कि आप यथाशीघ्र उन सभी दोषियों पर यथाशीघ्र कार्रवाई करें। ये आपके जो घिसी पिटी वाला, जो मैनेजिंग वाला बात होता है, अभी जो सूचना आ रही है, उन लोगों ने वहाँ के जो रोहिंग्या लोग, जो मुसलमान लोग वहाँ पे बांग्लादेशी घुसपैठ लोग आज जाकर के कैंप लगाए हुए हैं कि हम लोग उसको मैनेजिंग करें, उसको पैसा दे करके उसको रफा दफा कर दें। ये आदिवासी समाज कतई बर्दाश्त नहीं करेगा, ना आप रफा दफा करने देगा। आपका ईंट का जवाब पत्थर से देने का भी काम करेगा। ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾